ᱢᱤᱱᱩ, ᱰᱟᱱᱥ ᱞᱟᱹᱜᱤᱫ ᱮᱢ ᱪᱮᱫ ᱞᱮᱠᱟᱢ ᱵᱩᱡᱷᱟᱹᱣᱮᱫᱼᱟ? ᱪᱮᱫ ᱞᱟᱹᱜᱤᱫ ᱮᱢ ᱨᱟᱜᱮᱜᱼᱟ? ᱢᱤᱱᱩ, ᱟᱪᱪᱷᱟ, ᱢᱟ ᱰᱟᱱᱥ ᱵᱟᱲᱟᱭᱟᱢ ᱦᱟᱢᱮᱥᱟ᱾ ᱢᱳᱫᱤ ᱦᱟᱲᱟᱢᱮ ᱢᱮᱱ ᱠᱮᱜᱼᱟ ᱠᱤ 3 ᱢᱮ ᱫᱷᱟᱹᱵᱤᱡ ᱞᱚᱠᱰᱟᱣᱩᱱ ᱛᱟᱦᱮᱱᱟ᱾ ᱮᱱᱠᱷᱟᱱᱤᱧ ᱵᱩᱡᱷᱟᱹᱣ ᱠᱮᱜᱼᱟ 4 ᱛᱟᱹᱨᱤᱠᱷ ᱢᱟ ᱱᱟᱦᱟᱜ ᱞᱚᱠᱰᱟᱣᱩᱱ ᱠᱷᱩᱞᱟᱹᱜᱼᱟ᱾ ᱮᱱᱠᱷᱟᱱ ᱤᱧ ᱫᱚ 4 ᱛᱟᱹᱨᱤᱠᱷ ᱥᱮᱛᱟᱜ ᱥᱮᱛᱟᱜ ᱤᱧ ᱚᱰᱚᱠ ᱜᱚᱫ ᱮᱱᱟ ᱟᱨ ᱴᱷᱤᱠᱟᱹ ᱦᱚᱸ ᱵᱟᱹᱧ ᱴᱷᱤᱠᱟᱹ ᱫᱟᱲᱮᱭᱟᱫᱟ ᱠᱤ ᱚᱠᱟᱧ ᱪᱟᱞᱟᱜᱼᱟ᱾ ᱮᱱᱠᱷᱟᱱ ᱫᱚ ᱜᱩᱜᱚᱞ ᱢᱮᱯ ᱤᱧ ᱠᱩᱞᱤ ᱠᱮᱫᱮᱭᱟ ᱠᱤ ᱢᱟ ᱜᱩᱜᱚᱞ ᱢᱮᱯ ᱞᱟᱹᱭᱟᱹᱧ ᱢᱮ ᱚᱠᱟᱛᱤᱧ ᱥᱮᱱᱚᱜᱼᱟ᱾ ᱮᱱᱠᱷᱟᱱ ᱵᱟᱲᱟᱭᱟᱯᱮ ᱜᱩᱜᱚᱞ ᱪᱮᱫ ᱮ ᱢᱮᱛᱟᱫᱤᱧᱟ? ᱢᱤᱛᱟᱹᱧ ᱠᱟᱱᱟᱭ, ᱡᱩᱫᱤ ᱩᱴᱵᱚᱥ ᱥᱟᱱᱟᱢ ᱠᱟᱱᱟ, ᱮᱱᱠᱷᱟᱱ ᱫᱚ ᱞᱮᱸᱜᱟ ᱛᱤ ᱪᱟᱞᱟᱜ ᱢᱮ᱾ ᱡᱩᱫᱤ ᱦᱟᱯᱟ ᱛᱮ ᱫᱟᱞ ᱡᱚᱢ ᱥᱟᱱᱟᱢ ᱠᱟᱱᱟ, ᱮᱱᱠᱷᱟᱱ ᱡᱚᱡᱚᱢ ᱛᱤ ᱪᱟᱞᱟᱜ ᱢᱮ᱾ ᱟᱨ ᱡᱩᱫᱤ ᱟᱢᱟᱜ ᱜᱟᱹᱰᱤ ᱯᱩᱞᱤᱥ ᱴᱷᱮᱱ ᱥᱟᱵ ᱦᱚᱪᱚ ᱥᱟᱱᱟᱢ ᱠᱟᱱᱟ, ᱮᱱᱠᱷᱟᱱ ᱫᱚ ᱥᱤᱫᱷᱟᱹ ᱪᱟᱞᱟᱜ ᱢᱮ᱾ ᱟᱨ ᱵᱚᱸᱜᱟ ᱠᱟᱹᱡ ᱫᱷᱟᱨᱟ ᱵᱩᱫᱷᱤ ᱮᱢ ᱟᱠᱟᱫ ᱢᱮᱭᱟ ᱪᱮ, ᱮᱱᱠᱷᱟᱱ ᱫᱚ ᱨᱩᱣᱟᱹᱲ ᱡᱚᱝ ᱢᱮ᱾ ᱥᱚᱨᱤ, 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 ᱟᱹᱰᱤ ᱵᱩᱨᱟ ᱡᱳᱠ ᱛᱟᱦᱮᱸ ᱞᱮᱱᱟ, ᱡᱳᱠᱥ ᱟᱯᱟᱨᱴ᱾ ᱛᱚ ᱡᱚᱛᱚ ᱦᱚᱲ ᱥᱟᱹᱜᱩᱱ ᱫᱟᱨᱟᱢ, ᱟᱨ ᱛᱮᱦᱮᱧᱟᱜ ᱵᱞᱚᱜ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ, ᱴᱷᱤᱠ ᱜᱮᱭᱟ? ᱛᱚᱵᱮ ᱛᱮᱦᱮᱧᱟᱜ ᱵᱞᱚᱜ ᱨᱮᱫᱚ ᱪᱮᱫ ᱤᱧ ᱫᱮᱠᱷᱟᱣ ᱯᱮᱭᱟ? ᱛᱮᱦᱮᱧ ᱫᱚ 5th ᱢᱮ ᱠᱟᱱᱟ, ᱟᱨ ᱛᱮᱦᱮᱧ ᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱠᱟᱱᱟ, ᱴᱷᱤᱠ ᱜᱮᱭᱟ? ᱚᱱᱠᱟ ᱢᱟ ᱰᱮᱴ ᱣᱟᱭᱤᱡᱽ ᱢᱟ 5th ᱢᱮ ᱦᱤᱞᱳᱜ ᱠᱟᱱᱟ ᱛᱟᱭ, ᱵᱟᱹᱠᱤ ᱟᱵᱚ ᱥᱟᱱᱛᱟᱲ ᱨᱮᱫᱚ ᱢᱮᱱᱟᱵᱚᱱ ᱠᱤ ᱡᱟᱦᱟᱸ ᱦᱤᱞᱳᱜ ᱟᱡ ᱡᱚᱱᱢᱚ ᱞᱮᱱᱟᱭ, ᱚᱱᱟ ᱦᱤᱞᱳᱜ ᱫᱚ ᱠᱩᱱᱟᱹᱢᱤ ᱛᱟᱦᱮᱸ ᱞᱮᱱᱟ, ᱮᱱᱠᱷᱟᱱ ᱫᱚ ᱵᱟᱹᱭᱥᱟᱹᱠᱷ ᱠᱩᱱᱟᱹᱢᱤ ᱡᱟᱦᱟᱸ ᱛᱟᱦᱮᱱᱟ, ᱚᱱᱟ ᱦᱤᱞᱳᱜ ᱟᱡᱟᱜ ᱡᱟᱱᱟᱢ ᱢᱟᱦᱟ ᱠᱚ ᱢᱟᱱᱟᱣᱟ᱾ ᱛᱚᱵᱮ ᱟᱵᱚ ᱫᱚ ᱛᱮᱦᱮᱧ ᱜᱮ ᱢᱟᱱᱟᱣ ᱟᱵᱚᱱ, ᱢᱟᱱᱟᱣ ᱪᱮᱫ, ᱢᱚᱛᱞᱚᱵ ᱠᱟᱹᱡ ᱡᱚᱦᱟᱨ ᱧᱚᱜ ᱟᱭᱟᱵᱚᱱ, ᱦᱮᱸ ᱪᱮ? ᱪᱚᱞᱚ ᱛᱚᱵᱮ ᱛᱮᱦᱮᱧᱟᱜ ᱵᱞᱚᱜ ᱮᱦᱚᱵ ᱞᱮᱜᱮ ᱵᱚᱱ, ᱟᱨ ᱪᱮᱫ ᱠᱚ ᱪᱮᱠᱟᱭᱮᱫᱼᱟ ᱞᱮ ᱛᱮᱦᱮᱧ ᱜᱚᱴᱟ ᱫᱤᱱ, ᱚᱱᱟ ᱠᱚ ᱡᱚᱛᱚᱧ ᱫᱮᱠᱷᱟᱣ ᱟᱯᱮᱭᱟ᱾ ᱤᱧ ᱠᱟᱹᱡ ᱢᱮᱱᱴᱟᱞ ᱴᱨᱚᱢᱟ ᱨᱮ ᱛᱟᱦᱮᱸ ᱞᱮᱱᱟᱹᱧ, ᱴᱷᱤᱠ ᱜᱮᱭᱟ? ᱮᱱᱠᱷᱟᱱ ᱚᱱᱟ ᱞᱟᱹᱜᱤᱫ ᱵᱞᱚᱜ ᱠᱚ ᱵᱟᱹᱧ ᱵᱮᱱᱟᱣ ᱵᱟᱲᱟᱭᱮᱫ ᱛᱟᱦᱮᱸᱫ, ᱞᱚᱜᱚᱱ ᱞᱚᱜᱚᱱ ᱵᱟᱹᱧ ᱵᱮᱱᱟᱣ ᱫᱟᱲᱮᱭᱟᱜ ᱠᱟᱱᱟ ᱛᱟᱦᱮᱸᱫ᱾ ᱵᱟᱹᱠᱤ ᱴᱷᱤᱠ ᱜᱮᱭᱟ, ᱴᱨᱚᱢᱟ ᱠᱷᱚᱱ ᱫᱚ ᱚᱰᱚᱠ ᱦᱩᱭᱩᱜ ᱜᱮᱭᱟ᱾ ᱮᱱᱠᱷᱟᱡ ᱫᱚ, ᱟᱨ ᱴᱨᱚᱢᱟ ᱢᱚᱛᱞᱚᱵ ᱯᱟᱨᱥᱚᱱᱟᱞ ᱴᱨᱚᱢᱟᱥ ᱠᱚ ᱛᱟᱦᱮᱸ ᱞᱮᱱᱟ᱾ ᱟᱨ ᱩᱯᱚᱨ ᱛᱮ ᱤᱧᱤᱡ ᱯᱷᱮᱵᱟᱨᱮᱴ ᱮᱠᱴᱚᱨ ᱤᱨᱯᱷᱟᱱ ᱠᱷᱟᱱ ᱛᱤᱠᱤᱱ ᱵᱚᱸᱜᱟ ᱛᱟᱞᱟᱭᱮᱱᱟ ᱠᱤᱱ, ᱮᱱᱠᱷᱟᱱ ᱚᱱᱟ ᱛᱮᱦᱚᱸ ᱠᱟᱹᱡ ᱫᱩᱠ ᱵᱩᱡᱷᱟᱹᱣ ᱠᱮᱜᱼᱟᱹᱧ᱾ ᱪᱤᱠᱟᱹᱛᱮ ᱠᱤ ᱩᱱᱤᱭᱟᱜ ᱮᱠᱴᱤᱝ ᱩᱱᱟᱹᱜ ᱱᱮᱪᱟᱨᱟᱞ ᱛᱟᱦᱮᱸ ᱞᱮᱱᱟ ᱟᱨ ᱩᱱᱟᱹᱜ ᱢᱚᱛᱞᱚᱵ ᱢᱚᱱᱮ ᱡᱚᱴᱮᱫ ᱫᱷᱟᱹᱵᱤᱡ ᱛᱟᱦᱮᱱᱟ, ᱦᱟᱨᱴ ᱴᱟᱪᱤᱝ ᱮᱠᱴᱤᱝ ᱛᱮ ᱛᱟᱦᱮᱸ ᱞᱮᱱᱟ, ᱛᱚ ᱠᱟᱹᱡ ᱚᱱᱟ ᱛᱮᱦᱚᱸ ᱫᱩᱠ ᱧᱚᱜ ᱮᱱᱟᱹᱧ᱾ ᱟᱨ ᱨᱤᱥᱤ ᱠᱟᱯᱩᱨ ᱛᱤᱠᱤᱱ ᱦᱚᱸᱠᱤᱱ ᱵᱚᱸᱜᱟ ᱛᱟᱞᱟᱭᱮᱱᱟ, ᱛᱚ ᱩᱱᱠᱤᱱ ᱵᱟᱱᱟ ᱦᱚᱲ ᱤᱧ ᱯᱟᱥᱴᱟ ᱠᱷᱚᱱ ᱢᱚᱱᱮᱛᱮ ᱥᱨᱚᱫᱷᱟᱧᱡᱚᱞᱤ᱾ ᱥᱴᱨᱮᱥ ᱢᱮᱴᱟᱣ ᱞᱟᱹᱜᱤᱫ ᱡᱚᱛᱚ ᱠᱷᱚᱱᱟᱜ ᱵᱮᱥᱴ ᱨᱮᱢᱮᱰᱤ ᱠᱟᱱᱟ ᱰᱟᱱᱥᱤᱝ᱾ ᱟᱢ ᱰᱟᱱᱥ ᱢᱮ, ᱟᱢᱟᱜ ᱡᱚᱛᱚ ᱴᱨᱚᱢᱟ ᱠᱚ ᱚᱰᱚᱠ ᱪᱟᱵᱟᱜᱼᱟ᱾ ᱟᱞᱮ ᱫᱚ ᱮᱱᱮᱡ ᱠᱟᱱᱟᱞᱮ ᱟᱨ ᱱᱩᱠᱩ ᱦᱩᱰᱤᱧ ᱦᱩᱰᱤᱧ ᱠᱚ ᱯᱮᱲᱟ᱾ ᱪᱮᱫ ᱧᱩᱛᱩᱢ ᱛᱟᱯᱮ, ᱢᱟ ᱞᱟᱹᱭ ᱢᱮ? ᱟᱢᱟᱜ ᱪᱮᱫ ᱧᱩᱛᱩᱢ? ᱯᱩᱡᱟ᱾ ᱟᱢᱟᱜ? ᱢᱩᱥᱠᱟᱱ᱾ ᱟᱢᱟᱜ ᱞᱟᱹᱭ ᱢᱮ? ᱯᱟᱹᱞᱤ᱾ ᱯᱟᱹᱞᱤ᱾ ᱟᱨ ᱟᱢᱟᱜ? ᱢᱚᱫᱷᱩ ᱥᱚᱨᱮᱱ᱾ ᱤᱧ ᱫᱚ ᱟᱹᱰᱤ ᱵᱮᱰ ᱰᱟᱱᱥᱟᱨ ᱠᱟᱹᱱᱟᱹᱧ, ᱯᱞᱤᱡ ᱤᱠᱟᱹ ᱠᱟᱹᱧ ᱯᱮ᱾ ᱤᱧᱟᱹᱜ ᱰᱟᱱᱥ ᱟᱞᱚ ᱧᱮᱞ ᱯᱮ, ᱢᱚᱛᱞᱚᱵ ᱤᱜᱱᱳᱨ ᱠᱟᱜ ᱯᱮ, ᱤᱜᱱᱳᱨ ᱠᱟᱜ ᱯᱮ᱾ ᱵᱟᱥ ᱢᱚᱱᱮ ᱠᱩᱥᱤ ᱞᱟᱹᱜᱤᱫ ᱰᱟᱱᱥ ᱤᱭᱟᱹᱧ, ᱟᱨ ᱢᱚᱱᱮ ᱠᱩᱥᱤ ᱞᱟᱹᱜᱤᱫ ᱰᱟᱱᱥ ᱫᱚ ᱜᱟᱱ ᱟᱨ ᱵᱟᱝ ᱜᱟᱱ ᱪᱮᱦᱨᱟ ᱜᱮᱢ ᱵᱩᱡᱷᱟᱹᱣᱟ, ᱦᱮᱸ ᱥᱮ ᱵᱟᱝ? ᱟᱞᱮ ᱵᱷᱤᱰᱤᱭᱳ ᱠᱮᱜᱼᱟ ᱞᱮ ᱟᱨ ᱱᱩᱠᱩ ᱫᱚ ᱧᱮᱞᱮᱜᱼᱟ ᱠᱚ ᱠᱤ ᱪᱮᱫ ᱞᱮᱠᱟ ᱧᱮᱞᱚᱜ ᱠᱟᱱᱟ ᱟᱞᱮ ᱵᱷᱤᱰᱤᱭᱳ ᱨᱮ, ᱫᱮᱠᱷᱟᱣ ᱞᱮ ᱢᱮ᱾ ᱛᱚ ᱵᱷᱤᱰᱤᱭᱳ ᱧᱮᱧᱮᱞ ᱠᱟᱱᱟ ᱠᱚ, ᱱᱚᱰᱮ ᱥᱴᱮᱱᱰ ᱠᱟᱛᱮ ᱞᱟᱜᱟᱣ ᱠᱮᱫ ᱠᱚᱣᱟᱹᱧ᱾ ᱱᱤᱛᱚᱝ ᱫᱚ ᱮᱱᱮᱡ ᱮᱱᱮᱡ ᱛᱮ ᱞᱟᱸᱜᱟ ᱟᱠᱟᱱᱟᱞᱮ, ᱚᱱᱟ ᱪᱤᱠᱟᱹ ᱱᱟᱥᱛᱟ ᱧᱚᱜᱚᱜ ᱠᱟᱱᱟᱞᱮ᱾ ᱦᱮᱸ, ᱱᱟᱥᱛᱟ ᱧᱚᱜᱚᱜ ᱠᱟᱱᱟ ᱠᱚ ᱟᱠᱚ ᱜᱮ, ᱤᱧ ᱫᱚ ᱵᱟᱝ, ᱤᱧ ᱫᱚ ᱢᱚᱴᱤ ᱠᱟᱹᱱᱟᱹᱧ ᱥᱮ, ᱚᱱᱟ ᱪᱤᱠᱟᱹ ᱵᱟᱹᱧ ᱡᱚᱢᱮᱜᱼᱟ ᱪᱮᱫ ᱠᱚ, ᱪᱮᱫ ᱠᱚᱫᱚ ᱵᱟᱝᱟ, ᱢᱚᱛᱞᱚᱵ ᱵᱟᱦᱨᱮ ᱨᱮᱭᱟᱜ ᱡᱤᱱᱤᱥ᱾ ᱛᱚᱵᱮ ᱩᱱᱠᱩ ᱦᱩᱰᱤᱧ ᱦᱩᱰᱤᱧ ᱯᱮᱲᱟ ᱜᱤᱫᱽᱨᱟᱹ ᱪᱟᱞᱟᱣᱮᱱᱟ ᱠᱚ ᱚᱲᱟᱜ ᱛᱮ, ᱟᱨ ᱟᱹᱰᱤ ᱨᱟᱹᱥᱠᱟᱹ ᱠᱮᱜᱼᱟ ᱞᱮ, ᱰᱟᱱᱥ ᱠᱮᱜᱼᱟ ᱞᱮ᱾ ᱟᱹᱰᱤ ᱫᱤᱱ ᱯᱚᱨᱮ ᱤᱧ ᱦᱚᱸ ᱰᱟᱱᱥ ᱠᱮᱜᱼᱟᱹᱧ, ᱵᱟᱹᱧ ᱵᱟᱰᱟᱭᱟ ᱰᱟᱱᱥ ᱫᱚ, ᱵᱟᱹᱠᱤ ᱩᱱᱠᱩ ᱥᱟᱶ ᱮᱱᱮᱡ ᱠᱟᱛᱮ ᱟᱹᱰᱤ ᱨᱟᱹᱥᱠᱟᱹ ᱜᱮ ᱵᱩᱡᱷᱟᱹᱣᱮᱱᱟ᱾ ᱟᱪᱪᱷᱟ ᱪᱚᱞᱚ, ᱤᱧ ᱫᱚ ᱩᱢ ᱦᱮᱡ ᱞᱮᱱ ᱜᱤᱧ, ᱟᱹᱰᱤ ᱩᱫᱽᱜᱟᱹᱨ ᱪᱟᱵᱟᱭᱮᱱᱟᱹᱧ᱾ ᱛᱚ ᱩᱢ ᱦᱮᱡ ᱠᱟᱛᱮ ᱛᱟᱭᱚᱢ ᱤᱧ ᱨᱚᱲᱟ ᱟᱯᱮ ᱥᱟᱶ, ᱴᱷᱤᱠ ᱜᱮᱭᱟ? ᱛᱚ ᱤᱧ ᱦᱮᱡ ᱮᱱᱟᱹᱧ ᱩᱢ ᱠᱟᱛᱮ, ᱟᱨ ᱛᱮᱦᱮᱧ ᱡᱟᱦᱟᱸ ᱞᱮᱠᱟ ᱵᱟᱰᱟᱭᱟᱵᱚᱱ 5th ᱢᱮ ᱠᱟᱱᱟ, ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ᱾ ᱛᱚ ᱚᱸᱰᱮ ᱩᱢ ᱯᱷᱩᱨᱪᱟᱹ ᱠᱟᱛᱮ ᱟᱡ ᱴᱷᱮᱱ ᱱᱮᱦᱚᱨ ᱧᱚᱜ ᱮᱱᱟᱹᱧ ᱠᱟᱹᱡ, ᱦᱮᱸ ᱪᱮ, ᱪᱤᱠᱟᱹᱛᱮ ᱠᱤ ᱩᱱᱤ ᱫᱚ ᱟᱵᱚ ᱦᱟᱯᱲᱟᱢ ᱠᱟᱱᱟᱭ, ᱟᱨ ᱟᱞᱮ ᱢᱟ ᱟᱹᱛᱩ ᱥᱩᱨ ᱥᱩᱨ ᱜᱮᱭᱟ ᱛᱟᱞᱮ, ᱟᱠᱚᱣᱟᱜ ᱰᱟᱸᱰᱵᱳᱥ ᱟᱨ ᱟᱞᱮᱭᱟᱜ ᱵᱚᱦᱚᱞᱫᱟ᱾ ᱮᱱᱠᱷᱟᱱ ᱫᱚ ᱚᱱᱟ ᱦᱤᱥᱟᱹᱵ ᱛᱮ ᱦᱟᱸᱜ ᱠᱟᱹᱡ ᱡᱚᱦᱟᱨ ᱧᱚᱜ ᱦᱩᱭᱱᱟ ᱟᱡ ᱥᱟᱢᱟᱝ ᱨᱮ᱾ ᱛᱚᱵᱮ ᱱᱚᱜᱼᱚᱭ ᱛᱮᱦᱮᱧᱟᱜ ᱦᱩᱰᱤᱧ ᱦᱩᱰᱤᱧᱟᱜ ᱵᱞᱚᱜ ᱤᱧ ᱵᱮᱱᱟᱣ ᱠᱮᱜᱼᱟ᱾ ᱟᱨ ᱵᱞᱚᱜ ᱢᱩᱪᱟᱹᱫ ᱨᱮ ᱢᱤᱫᱴᱟᱝ ᱠᱟᱛᱷᱟ ᱟᱯᱮ ᱥᱟᱶ ᱢᱮᱱ ᱥᱟᱱᱟᱧ ᱠᱟᱱᱟ, ᱡᱮ ᱤᱧ ᱤᱭᱩᱴᱤᱭᱩᱵ ᱨᱮ ᱧᱮᱞ ᱞᱮᱠᱷᱟᱧ ᱟᱵᱚᱨᱮᱱ ᱥᱟᱱᱛᱟᱲ ᱵᱚᱭᱦᱟ ᱢᱤᱥᱨᱟ ᱠᱚᱣᱟᱜ ᱵᱞᱚᱜᱤᱝ ᱪᱮᱱᱮᱞ ᱦᱮᱱᱟᱜᱼᱟ, ᱦᱮᱸ ᱪᱮ? ᱟᱨ ᱩᱱᱠᱩ ᱩᱱᱟᱹᱜ ᱪᱮᱦᱨᱟ ᱵᱞᱚᱜᱤᱝ ᱟᱠᱚ, ᱪᱮ ᱩᱱᱟᱹᱜ ᱪᱮᱦᱨᱟ ᱵᱷᱤᱰᱤᱭᱳ ᱵᱮᱱᱟᱣ ᱟᱠᱚ, ᱵᱟᱹᱠᱤ ᱩᱱᱠᱩᱣᱟᱜ ᱵᱷᱤᱭᱩᱡᱽ ᱛᱟᱠᱚ ᱵᱟᱭ ᱦᱤᱡᱩᱜ ᱠᱟᱱᱟ᱾ ᱮᱱᱠᱷᱟᱱ ᱤᱧᱟᱹᱜ ᱢᱮᱱ ᱫᱚ ᱱᱤᱭᱟᱹ ᱠᱟᱱᱟ ᱡᱮ ᱡᱩᱫᱤ ᱟᱯᱮ ᱯᱟᱨᱢᱤᱥᱚᱱ ᱤᱢᱟᱹᱧᱟ ᱯᱮ ᱤᱧ ᱠᱮ, ᱦᱮᱸ ᱪᱮ, ᱮᱱᱠᱷᱟᱱ ᱫᱚ ᱤᱧ ᱟᱯᱮᱭᱟᱜ ᱪᱮᱱᱮᱞ ᱤᱧᱟᱹᱜ ᱪᱮᱱᱮᱞ ᱨᱤᱧ ᱯᱨᱚᱢᱳᱴᱟ, ᱛᱟᱠᱤ ᱟᱯᱮ ᱦᱚᱸ ᱵᱷᱤᱭᱩᱡᱽ ᱧᱟᱢ ᱯᱮ, ᱴᱷᱤᱠ ᱜᱮᱭᱟ, ᱥᱟᱵᱥᱠᱨᱟᱭᱵᱟᱨᱥ ᱧᱟᱢ ᱠᱚᱯᱮ, ᱪᱤᱠᱟᱹᱛᱮ ᱠᱤ ᱟᱯᱮ ᱟᱹᱰᱤ ᱱᱟᱯᱟᱭ ᱯᱮ ᱠᱟᱹᱢᱤ ᱠᱟᱱᱟ ᱟᱨ ᱤᱧ ᱢᱚᱱᱮ ᱨᱮ ᱟᱹᱰᱤ ᱠᱩᱥᱤᱭᱟᱜ ᱟᱹᱧ᱾ ᱮᱱᱠᱷᱟᱱ ᱦᱚᱲ ᱯᱟᱞᱮ ᱵᱟᱠᱚ ᱴᱷᱤᱠᱟᱹ ᱧᱟᱢ ᱟᱠᱟᱫ ᱯᱮᱭᱟ᱾ ᱟᱯᱮ ᱤᱧ ᱠᱤ ᱤᱱᱥᱴᱟᱜᱨᱟᱢ ᱨᱮ ᱢᱮᱥᱮᱡᱽ ᱟᱹᱧ ᱯᱮ, ᱵᱟᱝᱠᱷᱟᱱ ᱫᱚ ᱤᱢᱮᱞ ᱟᱹᱧ ᱯᱮ ᱟᱯᱮᱭᱟᱜ ᱪᱮᱱᱮᱞ ᱟᱨ ᱚᱱᱟ ᱦᱟᱸᱜ ᱰᱤᱥᱠᱨᱤᱯᱥᱚᱱ, ᱟᱨ ᱤᱧ ᱤᱧᱟᱹᱜ ᱪᱮᱱᱮᱞ ᱨᱮ ᱚᱱᱟ ᱯᱨᱚᱢᱳᱴ ᱟᱹᱧ, ᱛᱟᱠᱤ ᱟᱯᱮ ᱦᱚᱸ ᱵᱷᱤᱭᱩᱣᱟᱨᱥ ᱧᱟᱢ ᱯᱮ᱾ ᱪᱤᱠᱟᱹᱛᱮ ᱠᱤ ᱤᱧ ᱧᱟᱢ ᱠᱟᱹᱱᱟᱹᱧ ᱠᱤ ᱟᱵᱚ ᱥᱟᱱᱛᱟᱲ ᱦᱚᱸ ᱰᱷᱮᱨ ᱠᱷᱚᱱ ᱰᱷᱮᱨ ᱵᱞᱚᱜᱟᱨᱥ ᱦᱤᱡᱩᱜ ᱢᱟᱠᱚ, ᱦᱮᱸ ᱪᱮ, ᱟᱨ ᱰᱷᱮᱨ ᱠᱷᱚᱱ ᱰᱷᱮᱨ ᱵᱷᱤᱭᱩᱡᱽ ᱧᱟᱢ ᱢᱟᱠᱚ, ᱴᱷᱤᱠ ᱜᱮᱭᱟ? ᱡᱚᱛᱚ ᱥᱟᱱᱛᱟᱲ ᱢᱤᱥᱨᱟ ᱵᱚᱭᱦᱟ ᱠᱚ ᱟᱵᱚᱣᱟᱜ ᱪᱮᱱᱮᱞ ᱠᱚ ᱧᱮᱞ ᱢᱟ, ᱦᱮᱸ ᱪᱮ? ᱮᱠᱵᱟᱨ ᱢᱮᱥᱮᱡᱽ ᱟᱹᱧ ᱯᱮ, ᱴᱷᱤᱠ ᱜᱮᱭᱟ? ᱟᱨ ᱤᱧ ᱤᱧᱟᱹᱜ ᱪᱮᱱᱮᱞ ᱨᱮ ᱚᱱᱟ ᱯᱨᱚᱢᱳᱴ ᱟᱹᱧ, ᱟᱨ ᱚᱱᱟ ᱯᱷᱨᱤ ᱜᱮᱭᱟ, ᱴᱷᱤᱠ ᱜᱮᱭᱟ? ᱯᱷᱨᱤ ᱜᱮᱭᱟ᱾ ᱤᱧ ᱤᱧᱟᱹᱜ ᱠᱩᱥᱤᱛᱮ ᱯᱨᱚᱢᱳᱴ ᱥᱟᱱᱟᱧ ᱠᱟᱱᱟ, ᱵᱟᱹᱠᱤ ᱟᱯᱮᱭᱟᱜ ᱯᱟᱨᱢᱤᱥᱚᱱ ᱞᱟᱹᱠᱛᱤ᱾ ᱟᱯᱮ ᱤᱧ ᱠᱮ ᱯᱟᱨᱢᱤᱥᱚᱱ ᱮᱢᱟᱹᱧᱟ ᱯᱮ, ᱛᱚᱵᱮ ᱮᱱᱟᱝ ᱤᱧ ᱯᱨᱚᱢᱳᱴᱟ, ᱵᱟᱠᱷᱟᱱ ᱵᱟᱹᱧ ᱯᱨᱚᱢᱳᱴᱟ ᱤᱱᱠᱟᱹ ᱫᱚ, ᱴᱷᱤᱠ ᱜᱮᱭᱟ? ᱵᱟᱠᱷᱟᱱ ᱟᱹᱲᱤᱥ ᱮᱢᱟᱱᱚᱜᱼᱟ ᱯᱮ, ᱟᱨ ᱪᱮᱫ ᱢᱮᱱᱟᱢ, ᱦᱮᱸ ᱪᱮ? ᱮᱱᱠᱷᱟᱱ ᱫᱚ ᱡᱩᱫᱤ ᱚᱱᱠᱟᱱ ᱠᱚ ᱢᱮᱱᱟᱜ ᱠᱚᱣᱟ, ᱮᱱᱠᱷᱟᱱ ᱫᱚ ᱤᱧᱟᱹᱜ ᱰᱤᱥᱠᱨᱤᱯᱥᱚᱱ ᱨᱮ ᱞᱤᱝᱠ ᱤᱧ ᱮᱢ ᱟᱠᱟᱫᱼᱟ ᱤᱧᱟᱹᱜ ᱤᱱᱥᱴᱟᱜᱨᱟᱢ ᱨᱮᱭᱟᱜ ᱟᱨ ᱤᱧᱟᱹᱜ ᱤᱢᱮᱞ ᱨᱮᱭᱟᱜ ᱦᱚᱸ᱾ ᱟᱯᱮ ᱤᱢᱮᱞ ᱠᱟᱛᱮ ᱤᱧ ᱥᱟᱶ ᱜᱟᱞᱢᱟᱨᱟᱣ ᱯᱮ, ᱟᱯᱮᱭᱟᱜ ᱪᱮᱱᱮᱞ ᱨᱮᱭᱟᱜ ᱨᱤᱵᱷᱤᱭᱩᱭᱟᱹᱧ, ᱤᱱᱟᱹ ᱛᱟᱨᱯᱚᱨᱮ ᱤᱧ ᱤᱧᱟᱹᱜ ᱪᱮᱱᱮᱞ ᱨᱮ ᱚᱱᱟ ᱯᱨᱚᱢᱳᱴᱟᱹᱧ, ᱴᱷᱤᱠ ᱜᱮᱭᱟ ᱥᱮ? ᱟᱨ ᱦᱳᱭ, ᱪᱮᱱᱮᱞ ᱡᱟᱦᱟᱸᱭ ᱵᱮᱱᱟᱣᱮᱫ ᱟᱯᱮ ᱥᱮ, ᱢᱤᱫᱴᱟᱝ ᱠᱟᱛᱷᱟ ᱩᱭᱦᱟᱹᱨ ᱠᱟᱜ ᱯᱮ, ᱚᱱᱟ ᱨᱮᱦᱚᱸ ᱨᱮᱥᱴᱨᱤᱠᱥᱚᱱ ᱦᱮᱱᱟᱜᱼᱟ ᱡᱮ ᱵᱟᱝᱟ ᱱᱤᱡᱮᱨᱟᱜ ᱠᱚᱱᱴᱮᱱᱴ ᱛᱟᱯᱮ ᱛᱟᱦᱮᱱ ᱢᱟ ᱟᱨ ᱥᱟᱱᱛᱟᱲ ᱛᱮᱜᱮ ᱨᱚᱲ ᱠᱟᱜ ᱢᱟᱯᱮ, ᱴᱷᱤᱠ ᱜᱮᱭᱟ? ᱦᱟᱸ, ᱢᱤᱫᱴᱟᱝ ᱵᱟᱨᱭᱟ ᱨᱮ ᱦᱤᱱᱫᱤ ᱵᱞᱚᱜ ᱫᱚ ᱪᱟᱞᱟᱜ ᱜᱮᱭᱟ, ᱴᱷᱤᱠ ᱜᱮᱭᱟ, ᱵᱟᱹᱠᱤ ᱰᱷᱮᱨ ᱫᱚ ᱥᱟᱱᱛᱟᱲ ᱛᱮᱜᱮ ᱛᱟᱦᱮᱱ ᱢᱟ, ᱛᱚᱵᱮ ᱮᱱᱟᱝ ᱜᱮ ᱤᱧ ᱫᱚ ᱯᱨᱚᱢᱳᱴᱟᱹᱧ ᱥᱮ᱾ ᱟᱨ ᱜᱟᱭᱤᱡᱽ, ᱞᱚᱠᱰᱟᱣᱩᱱ 17 ᱢᱟᱭ ᱫᱷᱟᱹᱵᱤᱡ ᱟᱨᱦᱚᱸ ᱮᱠᱥᱴᱮᱱᱰ ᱟᱠᱟᱱᱟ, ᱴᱷᱤᱠ ᱜᱮᱭᱟ ᱪᱮ? ᱮᱱᱠᱷᱟᱱ ᱡᱚᱛᱚ ᱦᱚᱲ ᱚᱲᱟᱜ ᱨᱮᱜᱮ ᱛᱟᱦᱮᱱ ᱯᱮ, ᱚᱲᱟᱜ ᱠᱷᱚᱱ ᱵᱟᱦᱨᱮ ᱟᱞᱚ ᱯᱮ ᱚᱰᱚᱠᱚᱜᱼᱟ, ᱪᱤᱠᱟᱹᱛᱮ ᱠᱤ ᱱᱤᱛᱚᱝ ᱵᱟᱲᱦᱟᱜ ᱠᱟᱱ ᱜᱮᱭᱟ ᱱᱚᱣᱟ ᱠᱳᱨᱳᱱᱟ, ᱴᱷᱤᱠ ᱜᱮᱭᱟ? ᱮᱠᱫᱚᱢ ᱛᱤᱸᱜᱩ ᱨᱮᱭᱟᱜ ᱚᱯᱥᱚᱨ ᱜᱮ ᱵᱟᱭ ᱧᱟᱢᱮᱜᱼᱟ, ᱵᱟᱲᱦᱟᱣ ᱤᱫᱤᱜ ᱠᱟᱱ ᱜᱮᱭᱟ᱾ ᱮᱱᱠᱷᱟᱱ ᱟᱹᱰᱤ ᱠᱚᱢ ᱜᱮ ᱚᱲᱟᱜ ᱠᱷᱚᱱ ᱵᱟᱦᱨᱮ ᱚᱰᱚᱠᱚᱜ ᱯᱮ, ᱦᱮᱸ ᱪᱮ? ᱟᱨ ᱯᱨᱤᱠᱚᱥᱚᱱᱥ ᱠᱚ ᱦᱟᱛᱟᱣ ᱯᱮ, ᱴᱷᱤᱠ ᱜᱮᱭᱟ? ᱡᱮᱭᱥᱮ ᱢᱟᱥᱠ ᱦᱚᱨᱚᱜ ᱠᱟᱛᱮ, ᱪᱮ ᱜᱞᱟᱵᱷᱥ ᱦᱚᱨᱚᱜ ᱠᱟᱛᱮ, ᱥᱮᱱᱤᱴᱟᱭᱡᱟᱨ ᱠᱚ ᱤᱭᱩᱡᱽ ᱯᱮ, ᱟᱨ ᱤᱢᱤᱭᱩᱱ ᱥᱤᱥᱴᱮᱢ ᱛᱟᱯᱮ ᱥᱴᱨᱚᱝ ᱯᱮ, ᱦᱮᱸ ᱪᱮ? ᱤᱢᱤᱭᱩᱱᱤᱴᱤ ᱛᱟᱯᱮ ᱵᱟᱲᱦᱟᱣ ᱯᱮ᱾ ᱟᱨ ᱴᱷᱤᱠ ᱜᱮᱭᱟ, ᱛᱚᱵᱮ ᱢᱟ ᱛᱮᱦᱮᱧᱟᱜ ᱵᱞᱚᱜ ᱨᱮᱫᱚ ᱤᱱᱟᱹᱜ ᱜᱮ᱾ ᱧᱟᱯᱟᱢ ᱟᱵᱚᱱ ᱟᱨ ᱢᱤᱫᱴᱟᱝ ᱵᱞᱚᱜ ᱨᱮ᱾ ᱟᱥᱟᱧ ᱟᱯᱮ ᱡᱚᱛᱚ ᱦᱚᱲ ᱵᱮᱥ ᱨᱮᱜᱮ ᱛᱟᱦᱮᱱ ᱯᱮ, ᱟᱨ ᱵᱟᱭ᱾